ᱦᱮᱞᱳ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱪᱪᱷᱟ, ᱤᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚ ᱧᱮᱞᱟ ᱱᱟᱣᱟ ᱴᱤᱯᱥ, ᱡᱟᱦᱟᱸ ᱫᱚ ᱟᱹᱰᱤ ᱜᱮ ᱯᱷᱟᱭᱫᱟ ᱢᱟᱱᱟᱱ ᱠᱟᱱᱟ᱾ ᱛᱚ ᱯᱩᱭᱞᱩ ᱨᱤᱧ ᱢᱮᱱᱟ, ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱱᱚᱣᱟ ᱥᱟᱱᱛᱟᱞᱤ ᱴᱮᱠ ᱪᱮᱱᱮᱞ ᱥᱟᱯᱳᱨᱴ ᱛᱟᱵᱚᱱ ᱯᱮ᱾ ᱪᱮᱫᱟᱜ ᱥᱮ ᱱᱚᱣᱟ ᱪᱮᱱᱮᱞ ᱨᱮᱱᱟᱜ ᱵᱷᱤᱰᱤᱭᱳ ᱢᱟᱫᱽᱫᱷᱚᱢ ᱛᱮ ᱢᱳᱵᱟᱭᱤᱞ ᱨᱮᱱᱟᱝ ᱱᱟᱣᱟ ᱱᱟᱣᱟ ᱥᱤᱥᱴᱮᱢ, ᱥᱮᱴᱤᱝ, ᱴᱤᱯᱥ ᱥᱟᱱᱟᱢ ᱠᱚ ᱟᱯᱮ ᱴᱷᱮᱱ ᱥᱮᱴᱮᱨ ᱦᱚᱪᱚ ᱞᱟᱹᱜᱤᱫ ᱨᱤᱠᱟᱹ ᱛᱟᱦᱮᱱ ᱠᱟᱱᱟ᱾ ᱛᱚ ᱜᱟᱛᱮ ᱠᱚ, ᱚᱠᱛᱚ ᱵᱟᱝ ᱵᱚᱦᱚᱲ ᱦᱚᱪᱚ ᱠᱟᱛᱮ ᱮᱛᱚᱦᱚᱵ ᱞᱮᱜᱮ ᱵᱚᱱ᱾ ᱯᱩᱭᱞᱩ ᱨᱮ ᱪᱟᱞᱟᱜ ᱟᱵᱚ ᱥᱮᱴᱤᱝ ᱛᱮ᱾ ᱥᱮᱴᱤᱝ ᱛᱮ ᱪᱟᱞᱟᱣ ᱛᱟᱭᱚᱢ ᱧᱮᱞᱟᱵᱚᱱ ᱱᱚᱰᱮ ᱥᱤᱥᱴᱮᱢ ᱥᱮᱴᱤᱝ ᱢᱮᱱᱟᱜ ᱟᱠᱟᱫᱟ, ᱚᱱᱟ ᱛᱮᱵᱚ ᱪᱟᱞᱟᱜᱼᱟ᱾ ᱚᱱᱟᱛᱮ ᱪᱟᱞᱟᱣ ᱛᱟᱭᱚᱢ ᱥᱠᱨᱚᱞ ᱠᱟᱛᱮ ᱞᱟᱛᱟᱨ ᱥᱮᱫ ᱵᱚ ᱦᱤᱡᱩᱜᱼᱟ᱾ ᱞᱟᱛᱟᱨ ᱥᱮᱫ ᱦᱮᱡ ᱛᱟᱭᱚᱢ ᱧᱮᱞᱟᱵᱚᱱ ᱢᱤᱫᱴᱟᱝ ᱱᱟᱣᱟ ᱚᱯᱥᱮᱱ, ᱰᱮᱵᱷᱞᱚᱯᱟᱨ ᱚᱯᱥᱮᱱ᱾ ᱛᱚ ᱱᱚᱣᱟ ᱚᱯᱥᱮᱱ ᱫᱚ ᱪᱤᱠᱟᱹ ᱞᱮᱠᱟᱛᱮ ᱦᱤᱡᱩᱜᱼᱟ, ᱢᱟᱲᱟᱝ ᱢᱤᱫᱴᱟᱝ ᱵᱷᱤᱰᱤᱭᱳᱧ ᱵᱮᱱᱟᱣ ᱟᱠᱟᱫᱼᱟ, ᱟᱨ ᱚᱱᱟ ᱵᱷᱤᱰᱤᱭᱳ ᱨᱮᱱᱟᱜ ᱞᱤᱝᱠ ᱦᱚᱸ ᱞᱟᱛᱟᱨ ᱰᱮᱥᱠᱨᱤᱯᱥᱚᱱ ᱨᱮ ᱢᱮᱱᱟᱜ ᱟᱠᱟᱫᱟ, ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱱᱤᱛᱚᱜ ᱚᱱᱟ ᱰᱮᱵᱷᱞᱚᱯᱟᱨ ᱚᱯᱥᱮᱱ ᱨᱮ ᱪᱟᱞᱟᱜ ᱟᱵᱚᱱ᱾ ᱛᱚ ᱚᱱᱟ ᱨᱮ ᱦᱮᱡ ᱛᱟᱭᱚᱢ ᱱᱚᱰᱮ ᱵᱚᱱ ᱧᱮᱞᱟ ᱢᱤᱫᱴᱟᱝ ᱚᱯᱥᱮᱱ ᱢᱮᱱᱟᱜᱼᱟ, ᱵᱮᱠᱜᱨᱟᱣᱩᱱᱰ ᱯᱨᱚᱥᱮᱥ ᱞᱤᱢᱤᱴ᱾ ᱛᱚ ᱚᱱᱟ ᱨᱮᱵᱚ ᱪᱟᱞᱟᱜᱼᱟ᱾ ᱚᱱᱟ ᱪᱟᱞᱟᱣ ᱛᱟᱭᱚᱢ ᱧᱮᱞᱟᱵᱚᱱ ᱱᱚᱰᱮ ᱟᱵᱚ ᱥᱴᱮᱱᱰᱟᱨᱰ ᱞᱤᱢᱤᱴ ᱨᱮ ᱢᱮᱱᱟᱜ ᱟᱠᱟᱫᱟ, ᱟᱵᱚ ᱫᱚ ᱟᱹᱜᱩᱭᱟᱵᱚᱱ ᱮᱴ ᱢᱳᱥᱴ ᱴᱩ ᱯᱨᱚᱥᱮᱥ ᱨᱮ᱾ ᱪᱮᱫᱟᱜ ᱥᱮ ᱟᱵᱚ ᱡᱟᱦᱟᱸ ᱜᱮ ᱵᱮᱠᱜᱨᱟᱣᱩᱱᱰ ᱨᱮ ᱮᱯᱞᱤᱠᱮᱥᱚᱱ ᱨᱮ ᱨᱮᱢ ᱜᱚᱦᱚᱲᱮᱫᱟᱭ, ᱵᱮᱴᱨᱤ ᱜᱚᱦᱚᱲᱮᱫᱟᱭ, ᱛᱚ ᱚᱱᱟ ᱴᱩ ᱯᱨᱚᱥᱮᱥ ᱨᱮᱵᱚᱱ ᱫᱚᱦᱚ ᱞᱮᱠᱷᱟᱱ ᱵᱟᱨᱭᱟ ᱮᱯᱞᱤᱠᱮᱥᱚᱱ ᱢᱤᱫᱴᱮᱱ ᱜᱚᱦᱚᱲᱟᱭ ᱮᱵᱚᱝ ᱨᱮᱢ ᱨᱮ ᱠᱚᱢ ᱪᱟᱯ ᱯᱟᱲᱟᱜᱼᱟ ᱟᱨ ᱟᱵᱚᱣᱟᱜ ᱢᱳᱵᱟᱭᱤᱞ ᱦᱮᱝ ᱨᱮᱱᱟᱜ ᱪᱟᱱᱥ ᱠᱚᱢ ᱛᱟᱦᱮᱱᱟ᱾ ᱛᱚ ᱱᱚᱣᱟ ᱥᱮᱴᱤᱝ ᱛᱟᱭᱚᱢ ᱟᱫᱚ ᱟᱵᱚ ᱵᱮᱠ ᱠᱟᱛᱮ ᱵᱚ ᱨᱩᱣᱟᱹᱲᱟ᱾ ᱫᱚᱥᱟᱨ ᱨᱮᱦᱚᱸ ᱜᱟᱛᱮ ᱠᱚ ᱥᱮᱴᱤᱝ ᱛᱮᱵᱚ ᱪᱟᱞᱟᱜᱼᱟ᱾ ᱥᱮᱴᱤᱝ ᱛᱮ ᱪᱟᱞᱟᱣ ᱛᱟᱭᱚᱢ ᱡᱚᱛᱚ ᱦᱚᱲᱟᱜ ᱢᱳᱵᱟᱭᱤᱞ ᱨᱮᱜᱮ ᱢᱮᱱᱟᱜ ᱟᱠᱟᱫᱟ ᱥᱟᱣᱩᱱᱰ, ᱛᱚ ᱚᱱᱟ ᱨᱮᱵᱚ ᱪᱟᱞᱟᱜᱼᱟ᱾ ᱛᱚ ᱥᱟᱣᱩᱱᱰ ᱨᱮ ᱪᱟᱞᱟᱣ ᱛᱟᱭᱚᱢ ᱞᱟᱛᱟᱨ ᱥᱮᱫ ᱥᱠᱨᱚᱞ ᱠᱟᱛᱮ ᱵᱚᱱ ᱦᱤᱡᱩᱜᱼᱟ, ᱧᱮᱞᱟᱵᱚᱱ ᱱᱚᱰᱮ ᱟᱹᱰᱤ ᱜᱟᱱ ᱚᱯᱥᱮᱱ ᱢᱮᱱᱟᱜ ᱟᱠᱟᱫᱟ, dial pad tone, screen lock sound, touch sound, vibrate on tap, ᱱᱚᱣᱟ ᱠᱚ ᱢᱮᱱᱟᱜ ᱟᱠᱟᱫᱟ᱾ ᱛᱚ ᱱᱚᱣᱟ ᱟᱵᱚ ᱡᱚᱛᱚ ᱢᱤᱢᱤᱫᱴᱟᱝ ᱛᱮ ᱚᱯᱷ ᱠᱟᱛᱮ ᱵᱚ ᱫᱚᱦᱚ ᱠᱟᱜᱼᱟ᱾ ᱛᱚ ᱱᱚᱣᱟ ᱡᱚᱛᱚ ᱚᱯᱷ ᱠᱟᱛᱮ ᱵᱚ ᱫᱚᱦᱚ ᱠᱟᱜ ᱠᱷᱟᱱ ᱜᱟᱛᱮ ᱠᱚ ᱟᱵᱚ ᱟᱹᱰᱤ ᱜᱟᱱ ᱵᱮᱴᱨᱤ ᱥᱮᱵᱷ ᱛᱟᱵᱚᱱᱟᱭ᱾ ᱛᱚ ᱱᱤᱭᱟᱹ ᱥᱮᱴᱤᱝ ᱠᱷᱟᱱ ᱜᱮ ᱟᱹᱰᱤ ᱜᱟᱱ ᱥᱮᱵᱷ ᱵᱚᱱ ᱧᱟᱢᱟ ᱵᱮᱴᱨᱤ ᱨᱮᱱᱟᱜ᱾ ᱛᱚ ᱱᱚᱰᱮ ᱠᱷᱚᱱ ᱵᱮᱠ ᱠᱟᱛᱮ ᱵᱚ ᱨᱩᱣᱟᱹᱲᱟ᱾ ᱛᱮᱥᱟᱨᱟᱜ ᱨᱮᱦᱚᱸ ᱥᱮᱴᱤᱝ ᱛᱮᱵᱚ ᱪᱟᱞᱟᱜᱼᱟ᱾ ᱥᱮᱴᱤᱝ ᱛᱮ ᱪᱟᱞᱟᱣ ᱛᱟᱭᱚᱢ ᱱᱚᱰᱮ ᱵᱮᱴᱨᱤ ᱚᱯᱥᱮᱱ ᱢᱮᱱᱟᱜ ᱟᱠᱟᱫᱟ, ᱚᱱᱟ ᱛᱮᱵᱚ ᱪᱟᱞᱟᱜᱼᱟ᱾ ᱚᱱᱟᱛᱮ ᱪᱟᱞᱟᱣ ᱛᱟᱭᱚᱢ ᱜᱟᱛᱮ ᱠᱚ ᱞᱟᱛᱟᱨ ᱥᱮᱫ ᱥᱠᱨᱚᱞ ᱠᱟᱛᱮ ᱵᱚ ᱧᱮᱞᱟ, ᱧᱮᱞᱟᱵᱚᱱ ᱡᱟᱦᱟᱸ ᱫᱚ ᱵᱮᱴᱨᱤ ᱡᱟᱦᱟᱸ ᱡᱟᱦᱟᱸ ᱮᱯᱞᱤᱠᱮᱥᱚᱱ ᱠᱚ ᱡᱚᱢᱮᱜᱼᱟᱭ, ᱧᱮᱞ ᱵᱚᱱ ᱥᱠᱨᱤᱱ ᱜᱮ 25% ᱟᱨ ᱟᱭᱢᱟ ᱠᱚ ᱢᱤᱫ ᱵᱟᱨ ᱢᱟᱱᱮ 1 ᱯᱚᱭᱮᱱᱴ 2 ᱯᱚᱭᱮᱱᱴ ᱠᱟᱛᱮ ᱮ ᱡᱚᱢᱮᱜᱼᱟᱭ᱾ ᱛᱚ ᱜᱟᱛᱮ ᱠᱚ, ᱱᱚᱰᱮ ᱵᱚ ᱪᱟᱞᱟᱜᱼᱟ ᱯᱟᱣᱟᱨ ᱛᱮ, ᱡᱟᱦᱟᱸ ᱫᱚ ᱱᱚᱣᱟ ᱯᱟᱣᱟᱨ ᱨᱮ ᱪᱟᱞᱟᱣ ᱛᱟᱭᱚᱢ ᱵᱮᱴᱨᱤ ᱥᱮᱵᱷᱟᱨ ᱢᱳᱰ ᱚᱯᱥᱮᱱ ᱢᱮᱱᱟᱜ ᱟᱠᱟᱫᱟ, ᱚᱱᱟ ᱛᱮᱵᱚ ᱪᱟᱞᱟᱜᱼᱟ᱾ ᱛᱚ ᱚᱱᱟ ᱨᱮ ᱪᱟᱞᱟᱣ ᱮᱱᱟᱹᱧ, ᱚᱱᱟ ᱨᱮ ᱪᱟᱞᱟᱣ ᱛᱟᱭᱚᱢ ᱱᱚᱰᱮ ᱡᱟᱦᱟᱸᱭ ᱡᱩᱫᱤ ᱚᱯᱷ ᱢᱮᱱᱟᱜ ᱠᱷᱟᱱ ᱫᱚ ᱱᱚᱰᱮ ᱯᱮ ᱚᱱ ᱛᱟᱵᱚᱱᱟ, ᱤᱧᱟᱹᱜ ᱫᱚ ᱚᱱ ᱜᱮ ᱢᱮᱱᱟᱜ ᱟᱠᱟᱫᱟ᱾ ᱛᱚ ᱡᱟᱦᱟᱸᱭ ᱡᱩᱫᱤ ᱚᱯᱷ ᱢᱮᱱᱟᱜ ᱠᱷᱟᱱ ᱫᱚ ᱚᱱ ᱛᱟᱵᱚᱱ ᱯᱮ᱾ ᱛᱚ ᱱᱚᱰᱮ ᱠᱷᱚᱱ ᱵᱮᱠ ᱠᱟᱛᱮ ᱵᱚ ᱦᱤᱡᱩᱜᱼᱟ᱾ ᱦᱮᱡ ᱛᱟᱭᱚᱢ ᱱᱚᱰᱮ ᱵᱚᱱ ᱧᱮᱞᱟ ᱟᱨ ᱢᱤᱫᱴᱟᱝ ᱚᱯᱥᱮᱱ ᱢᱮᱱᱟᱜ ᱟᱠᱟᱫᱟ ᱯᱟᱣᱟᱨ ᱢᱮᱱᱮᱡᱽᱢᱮᱱᱴ, ᱛᱚ ᱚᱱᱟ ᱨᱮᱵᱚ ᱪᱟᱞᱟᱜᱼᱟ᱾ ᱚᱱᱟ ᱨᱮ ᱪᱟᱞᱟᱣ ᱛᱟᱭᱚᱢ ᱱᱚᱰᱮ ᱵᱚᱱ ᱧᱮᱞᱟ ᱢᱤᱫᱴᱟᱝ ᱚᱯᱥᱮᱱ ᱢᱮᱱᱟᱜ ᱟᱠᱟᱫᱟ ᱯᱟᱣᱟᱨ ᱠᱚᱱᱡᱩᱢᱥᱚᱱ ᱨᱤᱢᱟᱭᱤᱱᱰᱟᱨ, ᱛᱚ ᱚᱱᱟ ᱨᱮ ᱪᱟᱞᱟᱜ ᱟᱵᱚᱱ᱾ ᱚᱱᱟ ᱨᱮ ᱪᱟᱞᱟᱣ ᱛᱟᱭᱚᱢ ᱱᱚᱰᱮ ᱵᱚᱱ ᱧᱮᱞᱟ ᱟᱹᱰᱤᱜᱟᱱ ᱮᱯ ᱢᱮᱱᱟᱜ ᱟᱠᱟᱫᱟ᱾ ᱛᱚ ᱚᱱᱟ ᱮᱯᱥ ᱜᱩᱞᱟᱹ ᱡᱟᱦᱟᱸ ᱠᱚ ᱟᱵᱚ ᱵᱟᱵᱚᱱ ᱤᱭᱩᱡᱟ, ᱵᱟᱵᱚᱱ ᱵᱮᱵᱚᱦᱟᱨᱟ, ᱚᱱᱟ ᱮᱯ ᱫᱚ ᱡᱚᱛᱚ ᱚᱯᱷ ᱜᱤᱰᱤ ᱠᱟᱜᱼᱟ ᱵᱚᱱ᱾ ᱛᱚ ᱱᱚᱰᱮ ᱤᱧ ᱵᱟᱪᱷᱟᱣ ᱠᱟᱛᱮᱫ ᱚᱠᱟ ᱠᱚ ᱵᱟᱹᱧ ᱤᱭᱩᱡᱮᱜᱼᱟ, ᱵᱟᱹᱧ ᱵᱮᱵᱚᱦᱟᱨᱮᱜᱼᱟ, ᱚᱱᱟ ᱠᱚᱧ ᱚᱯᱷ ᱠᱟᱜ ᱠᱟᱱᱟ᱾ ᱟᱯᱮ ᱦᱚᱸ ᱡᱟᱦᱟᱸ ᱮᱯᱞᱤᱠᱮᱥᱚᱱ ᱵᱟᱯᱮ ᱵᱮᱵᱚᱦᱟᱨᱮᱜᱼᱟ, ᱚᱛᱷᱚᱪᱚ ᱢᱳᱵᱟᱭᱤᱞ ᱨᱮ ᱢᱮᱱᱟᱜ ᱟᱠᱟᱫᱟ, ᱫᱚᱨᱠᱟᱨ ᱨᱮᱯᱮ ᱤᱭᱩᱡᱮᱜᱼᱟ, ᱛᱚ ᱚᱱᱟ ᱠᱚ ᱮᱯ ᱱᱚᱰᱮ ᱧᱮᱞ ᱠᱟᱛᱮᱫ ᱚᱯᱷ ᱛᱟᱵᱚᱱᱟᱯᱮ᱾ ᱛᱚ ᱚᱯᱷ ᱛᱟᱭᱚᱢ ᱱᱚᱰᱮ ᱠᱷᱚᱱᱟᱜ ᱵᱮᱠ ᱠᱟᱛᱮ ᱵᱚ ᱨᱩᱣᱟᱹᱲᱟ᱾ ᱛᱚ 4 ᱱᱚᱢᱵᱚᱨ ᱥᱮᱴᱤᱝ ᱨᱮᱵᱚᱱ ᱧᱮᱞᱟ, ᱚᱱᱟ ᱦᱚᱸ ᱥᱮᱴᱤᱝ ᱛᱮᱵᱚ ᱪᱟᱞᱟᱜᱼᱟ᱾ ᱥᱮᱴᱤᱝ ᱛᱮ ᱪᱟᱞᱟᱣ ᱛᱟᱭᱚᱢ ᱱᱚᱰᱮ ᱢᱤᱫᱴᱟᱝ ᱚᱯᱥᱮᱱ ᱵᱚᱱ ᱧᱮᱞᱟ ᱰᱤᱥᱯᱞᱮ, ᱛᱚ ᱚᱱᱟ ᱨᱮᱵᱚ ᱪᱟᱞᱟᱜᱼᱟ᱾ ᱱᱚᱰᱮ ᱵᱚᱱ ᱧᱮᱞᱟ ᱵᱨᱟᱭᱤᱴᱱᱮᱥ, ᱵᱨᱟᱭᱤᱴᱱᱮᱥ ᱫᱚ ᱠᱤᱱᱛᱩ ᱟᱹᱰᱤᱜᱟᱱ ᱵᱮᱴᱨᱤ ᱜᱚᱲ ᱫᱟᱭ᱾ ᱛᱚ ᱟᱵᱚ ᱱᱚᱣᱟ ᱢᱮᱡᱟᱨᱢᱮᱱᱴ ᱨᱮᱵᱚᱱ ᱫᱚᱦᱚᱭᱟ᱾ ᱡᱟᱦᱟᱸᱭᱟᱜ ᱫᱚ ᱚᱴᱳ ᱯᱞᱮ ᱢᱮᱱᱟᱜ ᱠᱷᱟᱱ ᱫᱚ ᱚᱱᱟ ᱚᱴᱳ ᱯᱞᱮ ᱨᱮᱵᱚ ᱫᱚᱦᱚᱭᱟ, ᱪᱮᱫᱟᱜ ᱥᱮ ᱚᱴᱳ ᱯᱞᱮ ᱨᱮ ᱛᱟᱦᱮᱸ ᱞᱮᱱᱠᱷᱟᱱ ᱧᱤᱫᱟᱹ ᱵᱮᱲᱟ ᱚᱴᱳᱢᱮᱴᱤᱠ ᱠᱚᱢᱚᱜᱼᱟ, ᱫᱤᱱ ᱵᱮᱲᱟ ᱚᱴᱳᱢᱮᱴᱤᱠ ᱵᱟᱹᱲᱛᱤᱜᱼᱟ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ, ᱡᱟᱦᱟᱸ ᱴᱤᱯᱥ ᱵᱚᱱ ᱯᱷᱚᱞᱳ ᱞᱮᱠᱷᱟᱱ ᱟᱵᱚᱣᱟᱜ ᱵᱮᱴᱨᱤ ᱟᱹᱰᱤ ᱜᱟᱱ ᱵᱚᱱ ᱥᱮᱵᱷᱤᱝ ᱫᱟᱲᱮᱭᱟᱜᱼᱟ, ᱡᱟᱦᱟᱸ 1 ᱜᱷᱚᱱᱴᱟ ᱡᱟᱭᱜᱟ ᱨᱮ 2 ᱜᱷᱚᱱᱴᱟ ᱦᱚᱸᱵᱚᱱ ᱪᱟᱹᱞᱩ ᱫᱟᱲᱮᱭᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱡᱩᱫᱤ ᱦᱮᱞᱯᱯᱷᱩᱞ ᱠᱟᱱ ᱠᱷᱟᱱ ᱫᱚ ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱯᱮ, ᱟᱨ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ, ᱱᱚᱝᱠᱟᱱᱟᱜ ᱱᱟᱣᱟ ᱱᱟᱣᱟ ᱤᱱᱴᱟᱨᱮᱥᱴᱤᱝ ᱵᱷᱤᱰᱤᱭᱳ ᱡᱷᱚᱛᱚ ᱠᱷᱚᱱ ᱯᱩᱭᱞᱩ ᱨᱮ ᱟᱯᱰᱮᱴ ᱧᱟᱢ ᱞᱟᱜᱟᱫ ᱛᱮ᱾